ᱵᱤᱨ ᱨᱮᱱ ᱡᱟᱱᱣᱟᱨ ᱠᱚᱫᱚ ᱟᱛᱳ ᱥᱮ ᱰᱤᱦᱟᱹᱛ ᱥᱮᱫ ᱟᱞᱚᱯᱮ ᱪᱟᱞᱟᱜᱼᱟ᱾ ᱮᱱᱛᱮ ᱦᱚᱲ ᱠᱚᱫᱚ ᱟᱛᱳ ᱥᱮᱫ ᱨᱮ ᱡᱷᱟᱹᱞᱤ ᱠᱚ ᱚᱰᱟᱣᱮᱫ ᱠᱟᱱᱟ᱾ ᱟᱨ ᱢᱤᱫ ᱫᱤᱱ ᱢᱤᱫᱴᱮᱡ ᱦᱤᱨᱟᱹᱱᱟᱜ ᱡᱟᱸᱜᱟ ᱫᱚ ᱡᱷᱟᱹᱞᱤ ᱨᱮ ᱯᱷᱟᱸᱥᱟᱣᱮᱱ ᱛᱟᱭᱟ ᱟᱨ ᱜᱚᱴᱟ ᱧᱤᱫᱟᱹ ᱚᱱᱟ ᱡᱷᱟᱹᱞᱤ ᱠᱷᱚᱱ ᱵᱟᱭ ᱩᱰᱩᱠ ᱫᱟᱲᱮᱭᱟᱫᱟ᱾ ᱥᱮᱛᱟᱜ ᱚᱠᱛᱮ ᱨᱮ ᱢᱤᱫᱴᱮᱱ ᱦᱚᱲ ᱫᱚ ᱦᱤᱨᱟᱹᱱᱮ ᱧᱮᱞ ᱠᱮᱫᱮᱭᱟ ᱟᱨ ᱩᱱᱤ ᱪᱮᱛᱟᱱ ᱨᱮ ᱫᱟᱭᱟ ᱦᱮᱡ ᱟᱫᱮᱭᱟ᱾ ᱩᱱᱤ ᱦᱚᱲᱮ ᱦᱩᱫᱤᱥ ᱠᱮᱫᱟ ᱡᱮ ᱦᱤᱨᱟᱹᱱ ᱫᱚ ᱡᱷᱟᱹᱞᱤ ᱠᱷᱚᱱᱤᱧ ᱪᱷᱟᱰᱟᱣ ᱠᱟᱭᱟ᱾ ᱚᱱᱟ ᱦᱩᱫᱤᱥ ᱠᱟᱛᱮ ᱩᱱᱤ ᱦᱚᱲ ᱫᱚ ᱦᱤᱨᱟᱹᱱ ᱥᱩᱨ ᱛᱮᱭ ᱪᱟᱞᱟᱣᱱᱟ, ᱢᱮᱱᱠᱷᱟᱱ ᱦᱤᱨᱟᱹᱱ ᱫᱚ ᱵᱚᱛᱚᱨ ᱛᱮ ᱟᱨ ᱛᱮᱫ ᱜᱮ ᱪᱷᱟᱴᱯᱟᱴᱟᱣ ᱮᱱᱟ᱾ ᱱᱚᱝᱠᱟᱱ ᱠᱩᱨᱩᱢᱩᱴᱩ ᱜᱮ ᱟᱹᱰᱤ ᱜᱷᱟᱹᱲᱤᱡ ᱪᱟᱞᱟᱣ ᱤᱫᱤᱭᱮᱱᱟ᱾ ᱮᱱ ᱨᱮᱦᱚᱸ ᱩᱱᱤ ᱦᱚᱲ ᱫᱚ ᱦᱤᱨᱟᱹᱱ ᱚᱱᱟ ᱡᱷᱟᱹᱞᱤ ᱠᱷᱚᱱ ᱵᱟᱭ ᱪᱷᱟᱰᱟᱣ ᱫᱟᱲᱮᱭᱟᱫᱮᱭᱟ᱾ ᱚᱱᱟ ᱛᱟᱭᱚᱢ ᱛᱮ ᱩᱱᱤ ᱦᱚᱲ ᱫᱚ ᱞᱟᱸᱜᱟᱭᱮᱱ ᱛᱮ ᱵᱤᱨ ᱰᱤᱯᱟᱨᱴ ᱨᱮᱱ ᱠᱟᱹᱢᱤ ᱠᱚᱭ ᱞᱟᱹᱭᱟᱫ ᱠᱚᱣᱟ᱾ ᱤᱱᱟᱹ ᱛᱟᱭᱚᱢ ᱛᱮ ᱦᱤᱨᱟᱹᱱ ᱫᱚ ᱚᱸᱰᱮ ᱠᱷᱚᱱ ᱠᱚ ᱪᱷᱟᱰᱟᱣ ᱠᱮᱫᱮᱭᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱟᱵᱚ ᱦᱚᱸ ᱟᱭᱢᱟ ᱚᱠᱛᱮ ᱨᱮ ᱢᱩᱥᱠᱤᱞᱟᱜ ᱥᱮ ᱟᱠᱚᱴᱟᱜ ᱨᱮᱵᱚᱱ ᱯᱟᱲᱟᱜ ᱠᱟᱱᱟ ᱟᱨ ᱩᱱᱤ ᱦᱚᱲ ᱞᱮᱠᱟᱜᱮ ᱚᱱᱟ ᱠᱷᱚᱱ ᱩᱥᱟᱹᱨᱟ ᱩᱰᱩᱠᱚᱜ ᱞᱟᱹᱜᱤᱫ ᱵᱚᱱ ᱠᱩᱨᱩᱢᱩᱴᱩᱭᱮᱫ ᱠᱟᱱᱟ᱾ ᱢᱮᱱᱠᱷᱟᱱ ᱚᱱᱠᱟᱱ ᱚᱠᱛᱮ ᱨᱮ ᱟᱨ ᱛᱮᱫ ᱜᱮ ᱢᱩᱥᱠᱤᱞᱟᱜ ᱨᱮᱵᱚᱱ ᱯᱟᱲᱟᱣ ᱤᱫᱤᱜ ᱠᱟᱱᱟ᱾ ᱚᱱᱟ ᱤᱭᱟᱹᱛᱮ ᱡᱟᱦᱟᱱᱟᱜ ᱠᱟᱹᱢᱤ ᱞᱟᱹᱜᱤᱫ ᱜᱮ ᱟᱞᱚᱵᱚᱱ ᱟᱠᱵᱟᱠᱟᱜ ᱢᱟ᱾ ᱤᱥᱚᱨᱟᱜ ᱠᱟᱛᱷᱟ ᱱᱚᱣᱟᱭ ᱢᱮᱱᱮᱫ ᱠᱟᱱᱟ, ᱡᱚᱛᱚ ᱠᱟᱛᱷᱟ ᱠᱚ ᱨᱮᱭᱟᱜ ᱢᱤᱫᱴᱮᱱ ᱚᱠᱛᱮ ᱟᱨ ᱡᱚᱛᱚ ᱠᱟᱹᱢᱤ ᱠᱚ ᱨᱮᱭᱟᱜ ᱚᱠᱟᱴᱟᱜ ᱥᱮᱨᱢᱟ ᱞᱟᱛᱟᱨ ᱨᱮ ᱦᱩᱭᱩᱜ ᱠᱟᱱ, ᱚᱱᱟ ᱠᱚ ᱨᱮᱭᱟᱜ ᱢᱤᱢᱤᱫ ᱚᱠᱛᱮ ᱢᱮᱱᱟᱜᱼᱟ᱾ ᱚᱱᱟ ᱠᱟᱹᱢᱤ ᱠᱚᱫᱚ ᱟᱵᱚ ᱢᱚᱡᱽ ᱞᱮᱠᱟᱛᱮᱵᱚᱱ ᱠᱟᱹᱢᱤ ᱫᱟᱲᱮᱭᱟᱜᱼᱟ᱾ ᱢᱮᱱᱠᱷᱟᱱ ᱢᱤᱫᱴᱮᱱ ᱠᱩᱠᱞᱤ, ᱪᱮᱫ ᱟᱢ ᱱᱚᱣᱟ ᱠᱟᱹᱢᱤ ᱞᱟᱹᱜᱤᱫ ᱮᱢ ᱥᱟᱯᱲᱟᱣ ᱜᱮᱭᱟ?